ᱥᱟᱱᱟᱢ ᱠᱚ ᱥᱟᱹᱜᱩᱱ ᱡᱚᱦᱟᱨ᱾ KTV blogger ᱛᱟᱞᱟᱛᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱚᱱᱟᱛᱚᱱ ᱢᱟᱨᱰᱤ᱾ ᱛᱮᱦᱮᱧ ᱦᱚᱸᱵᱚᱱ ᱧᱮᱞ ᱞᱮᱜᱮ ᱨᱚᱠᱟ ᱠᱷᱚᱵᱚᱨ᱾ ᱛᱮᱦᱮᱧ ᱯᱚᱱᱚᱛ ᱫᱚᱨᱵᱟᱨ ᱵᱟᱹᱭᱥᱤ ᱟᱨ ᱠᱮᱵᱤᱱᱮᱴ ᱠᱤᱱᱟᱜ ᱫᱩᱯᱲᱩᱵ᱾ ᱱᱚᱣᱟ ᱫᱩᱯᱲᱩᱵ ᱨᱮ ᱥᱤᱨᱟᱹ ᱢᱚᱱᱛᱨᱤ ᱢᱟᱱᱚᱛᱟᱱ ᱱᱚᱵᱤᱱ ᱯᱚᱴᱱᱟᱭᱮᱠ ᱛᱤᱠᱤᱱᱟᱜ ᱛᱟᱹᱨᱤ ᱛᱮ ᱥᱟᱯᱲᱟᱣ ᱦᱩᱭᱩᱜ ᱠᱟᱱᱟ᱾ ᱟᱨ ᱱᱚᱣᱟ ᱢᱚᱱᱛᱨᱤ ᱵᱟᱹᱭᱥᱤ ᱫᱩᱯᱲᱩᱵ ᱨᱮ ᱛᱤᱱᱟᱹᱜ ᱜᱟᱱ ᱞᱟᱫᱟᱢ ᱵᱟᱡᱮᱴ ᱯᱟᱥ ᱦᱩᱭᱩᱜ ᱨᱮᱱᱟᱜ ᱵᱟᱲᱟᱭ ᱟᱠᱟᱱᱟ, ᱡᱟᱦᱟᱸ ᱪᱤ 25 ᱠᱳᱴᱤ ᱴᱟᱠᱟ ᱨᱮᱱᱟᱜ ᱪᱤᱴᱷᱟᱹ ᱥᱟᱯᱲᱟᱣ ᱦᱩᱭ ᱥᱟᱹᱛ ᱟᱠᱟᱱᱟ᱾ ᱟᱨ ᱫᱟᱨᱟᱭ ᱠᱟᱱ 22 ᱢᱟᱹᱦᱤᱛ ᱠᱷᱚᱱ ᱡᱟᱹᱯᱩᱫ ᱫᱚᱨᱵᱟᱨ ᱢᱚᱡᱽᱞᱤᱥ ᱫᱩᱯᱲᱩᱵ ᱮᱛᱚᱦᱚᱵ ᱤᱫᱤ ᱠᱟᱛᱮ ᱱᱚᱣᱟ ᱞᱟᱫᱟᱢ ᱵᱟᱡᱮᱴ ᱯᱟᱥ ᱦᱩᱭᱩᱜ ᱠᱟᱱᱟ᱾ ᱛᱮᱦᱮᱧ ᱠᱷᱚᱱ ᱦᱚᱭᱞᱟᱝ ᱱᱟᱦᱮᱫ ᱨᱮᱱᱟᱜ ᱡᱟᱨᱜᱮ ᱡᱟᱹᱲᱤ ᱵᱟᱹᱭ ᱵᱟᱹᱭ ᱛᱮ ᱦᱟᱹᱥᱩᱲ ᱤᱫᱤ ᱟᱠᱟᱱᱟ᱾ ᱛᱚ ᱫᱟᱨᱟᱭ ᱠᱟᱱ ᱟᱨ ᱵᱟᱨᱥᱤᱧ ᱡᱟᱦᱟᱸ ᱪᱤ ᱚᱛᱮ ᱢᱟᱦᱟ ᱠᱷᱚᱱ ᱟᱨᱦᱚᱸ ᱯᱚᱱᱚᱛ ᱡᱟᱠ ᱨᱮ ᱦᱚᱭᱞᱟᱝ ᱱᱟᱦᱮᱫ ᱨᱮᱭᱟᱜ ᱚᱨᱥᱚᱝ ᱛᱮ ᱡᱟᱨᱜᱮ ᱡᱟᱹᱲᱤ ᱦᱩᱭ ᱫᱟᱲᱮᱭᱟᱜ ᱨᱮᱱᱟᱜ ᱵᱟᱲᱟᱭ ᱟᱠᱟᱱᱟ᱾ ᱪᱮᱛᱟᱱ ᱢᱩᱲᱤᱭᱟᱹ ᱨᱮ ᱵᱟᱱ ᱫᱟᱜ ᱥᱟᱨᱮᱲᱚᱜ ᱠᱟᱱᱛᱮ ᱦᱤᱨᱟᱹᱠᱩᱫ ᱰᱮᱢ ᱨᱮᱱᱟᱜ ᱟᱨᱦᱚᱸ ᱯᱩᱱᱭᱟᱹ ᱜᱮᱴ ᱠᱚ ᱡᱷᱤᱡ ᱟᱠᱟᱫᱼᱟ᱾ ᱞᱟᱦᱟᱨᱮ 10 ᱜᱚᱴᱟᱝ ᱜᱮᱴ ᱛᱮ ᱫᱟᱜ ᱚᱰᱚᱠᱚᱜ ᱠᱟᱱ ᱛᱟᱦᱮᱸᱫ᱾ ᱱᱤᱛᱚᱜ ᱜᱟᱭᱢᱳᱴ 14 ᱜᱚᱴᱟᱝ ᱜᱮᱴ ᱡᱷᱤᱡ ᱠᱟᱛᱮ ᱚᱱᱟᱛᱮ ᱫᱟᱜ ᱱᱤᱛᱚᱜ ᱚᱰᱚᱠ ᱜᱤᱰᱤᱜ ᱠᱟᱱᱟ᱾ ᱛᱮᱦᱮᱧ ᱜᱟᱬᱟ ᱥᱮᱪᱮᱫ ᱛᱟᱹᱨᱤᱛᱮ ᱱᱟᱣᱟ ᱛᱮᱠᱚ ᱵᱟᱦᱟᱞ ᱟᱠᱟᱱ ᱢᱚ ᱥᱠᱩᱞ ᱨᱤᱱ ᱢᱟᱪᱮᱛ ᱠᱚᱣᱟᱜ ᱥᱮᱱᱮᱪᱮᱢᱮᱫ ᱠᱟᱹᱢᱤ ᱦᱚᱨᱟ ᱥᱟᱯᱲᱟᱣ ᱦᱩᱭ ᱟᱠᱟᱱᱟ᱾ ᱯᱚᱱᱚᱛ ᱥᱮᱪᱮᱫ ᱢᱟᱰᱣᱟ ᱟᱨ ᱯᱚᱱᱚᱛ ᱥᱮᱪᱮᱫ ᱵᱟᱹᱭᱥᱤ ᱠᱤᱱᱟᱜ ᱫᱤᱱᱤ ᱵᱟᱱᱟᱨ ᱛᱮ ᱱᱚᱣᱟ ᱠᱟᱹᱢᱤ ᱦᱚᱨᱟ ᱥᱟᱯᱲᱟᱣ ᱦᱩᱭ ᱟᱠᱟᱱᱟ᱾ ᱢᱟᱪᱮᱛ ᱠᱚ ᱪᱮᱫ ᱞᱮᱠᱟᱨᱮ ᱯᱟᱹᱴᱷᱩᱣᱟᱹ ᱠᱚᱣᱟᱜ ᱵᱷᱟᱹᱜᱤ ᱞᱟᱦᱟᱨᱡᱟᱣ ᱥᱮᱪᱮᱫ ᱪᱮᱛᱟᱱ ᱨᱮ ᱮᱱᱮᱢ ᱟᱞᱟᱭ ᱠᱚ ᱮᱢᱟ, ᱚᱱᱟᱜᱮ ᱢᱩᱬ ᱦᱩᱫᱤᱥ ᱫᱚᱦᱚ ᱠᱟᱛᱮ ᱱᱚᱣᱟ ᱠᱟᱹᱢᱤ ᱦᱚᱨᱟ ᱠᱚ ᱥᱟᱯᱲᱟᱣ ᱟᱠᱟᱫᱟ᱾ ᱯᱚᱱᱚᱛ ᱫᱚᱨᱵᱟᱨ ᱢᱚᱡᱽᱞᱤᱥ ᱨᱤᱱᱤᱡ ᱜᱟᱞᱚᱪᱮᱛ ᱟᱨ ᱵᱟᱝ ᱥᱯᱤᱠᱚᱨ ᱵᱟᱪᱷᱱᱟᱣ ᱠᱷᱚᱱ ᱠᱚᱝᱜᱨᱮᱥ ᱫᱚᱞ ᱠᱚ ᱚᱦᱨᱟᱣ ᱟᱠᱟᱱᱟ᱾ ᱱᱚᱣᱟ ᱵᱟᱪᱷᱱᱟᱣ ᱨᱮ ᱠᱚᱝᱜᱨᱮᱥ ᱨᱤᱱ ᱚᱠᱚᱭ ᱦᱚᱸ ML ᱵᱟᱝ ᱠᱚ ᱥᱮᱞᱮᱫᱚᱜᱼᱟ ᱢᱮᱱᱛᱮ ᱠᱚ ᱴᱷᱟᱹᱣᱠᱟᱹ ᱟᱠᱟᱫᱼᱟ᱾ ᱫᱟᱨᱟᱭ ᱠᱟᱱ ᱥᱮᱯᱴᱮᱢᱵᱚᱨ 21 ᱢᱟᱹᱦᱤᱛ ᱨᱮ ᱜᱟᱞᱚᱪᱮᱛ ᱵᱟᱪᱷᱱᱟᱣ ᱠᱟᱹᱢᱤ ᱦᱚᱨᱟ ᱛᱟᱭᱚᱢ ᱥᱮᱯᱴᱮᱢᱵᱚᱨ 22 ᱢᱟᱹᱦᱤᱛ ᱠᱷᱚᱱ ᱫᱚᱨᱵᱟᱨ ᱢᱚᱡᱽᱞᱤᱥ ᱫᱩᱯᱲᱩᱵ ᱮᱛᱚᱦᱚᱵᱚᱜ ᱨᱮᱱᱟᱜ ᱠᱟᱛᱷᱟ ᱨᱤᱪᱤᱫ ᱟᱠᱟᱱᱟ᱾ ᱠᱮᱨᱚᱞ ᱨᱮᱱᱟᱜ ᱠᱳᱠᱤᱠᱳᱰᱮ ᱦᱚᱱᱚᱛ ᱨᱮ ᱱᱤᱯᱟ ᱵᱷᱟᱭᱨᱟᱥ ᱨᱮᱱᱟᱜ ᱵᱚᱨ ᱵᱚᱛᱚᱨ᱾ ᱱᱚᱣᱟ ᱞᱮᱠᱟᱱ ᱵᱚᱨ ᱵᱚᱛᱚᱨ ᱛᱮ ᱢᱤᱫ ᱢᱟᱢᱞᱟ ᱪᱤᱱᱦᱟᱹᱴ ᱦᱩᱭ ᱟᱠᱟᱱᱟ᱾ ᱢᱤᱫ ᱯᱨᱟᱭᱵᱷᱮᱴ ᱦᱟᱥᱯᱟᱛᱟᱞ ᱨᱤᱱᱤᱡ ᱰᱟᱠᱛᱚᱨ ᱫᱤᱫᱤᱭᱟᱜ ᱱᱤᱢᱱᱟᱹ ᱠᱷᱚᱱ ᱱᱚᱣᱟ ᱞᱮᱠᱟᱱ ᱵᱷᱟᱭᱨᱟᱥ ᱛᱩᱢᱟᱹᱞ ᱧᱟᱢ ᱟᱠᱟᱱᱟ ᱢᱮᱱᱛᱮ ᱠᱮᱨᱚᱞ ᱨᱤᱱᱤᱡ ᱦᱮᱞᱛᱷ ᱢᱚᱱᱛᱨᱤ ᱵᱷᱤᱱᱟ ᱡᱚᱨᱡᱽ ᱛᱤᱠᱤᱱ ᱠᱤᱱ ᱯᱷᱚᱴᱮᱞ ᱥᱚᱫᱚᱨ ᱟᱠᱟᱫᱼᱟ, ᱡᱟᱦᱟᱸ ᱤᱫᱤᱛᱮ ᱚᱱᱟ ᱢᱩᱞᱩᱠ ᱨᱮ ᱱᱤᱛᱚᱜ ᱠᱚᱱᱴᱮᱱᱢᱮᱱᱴ ᱡᱳᱱ ᱞᱮᱠᱟᱛᱮ ᱠᱚ ᱡᱟᱹᱨᱤ ᱦᱩᱭ ᱟᱠᱟᱫᱼᱟ᱾ ᱚᱱᱚᱱᱛᱚᱱᱟᱜᱽ ᱨᱮ ᱦᱚᱞᱟ ᱮᱱᱠᱟᱣᱩᱱᱴᱟᱨ ᱛᱟᱭᱚᱢ ᱥᱟᱨᱪ ᱚᱯᱟᱨᱮᱥᱚᱱ ᱨᱚᱜᱚᱲ ᱟᱠᱟᱱᱟ᱾ ᱦᱚᱱᱚᱛ ᱨᱮᱱᱟᱜ ᱞᱚᱥᱠᱚᱨ-ᱮ-ᱛᱚᱭᱵᱟ ᱥᱮᱫ ᱛᱮ ᱜᱚᱴᱟᱯᱟᱲᱟ ᱨᱮ ᱡᱟᱨᱯᱟ ᱡᱟᱹᱨᱩᱵ ᱠᱟᱛᱮ ᱞᱚᱞᱚ ᱦᱟᱛᱟᱝᱤᱭᱟᱹ ᱠᱚᱠᱚ ᱥᱟᱵ ᱨᱮᱱᱟᱜ ᱠᱚ ᱥᱟᱹᱯᱨᱩᱱ ᱟᱠᱟᱱᱟ ᱵᱷᱟᱨᱚᱛᱤᱭᱚ ᱨᱤᱯᱷᱟᱹᱫ᱾ ᱢᱟ ᱛᱚᱵᱮ ᱛᱮᱦᱮᱧ ᱞᱟᱹᱜᱤᱫ ᱛᱮᱫᱚ ᱤᱱᱟᱹᱜ ᱜᱮ᱾ ᱥᱟᱱᱟᱢ ᱠᱚ ᱡᱚᱦᱟᱨ ᱜᱮ᱾ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱛᱮᱯᱮ ᱡᱚᱯᱲᱟᱜ ᱠᱟᱱᱟ, ᱥᱟᱵᱥᱠᱨᱟᱭᱤᱵ ᱞᱟᱹᱜᱤᱫ ᱟᱞᱚᱯᱮ ᱦᱤᱲᱤᱧᱟ, ᱥᱟᱶᱛᱮ ᱞᱟᱭᱤᱠ ᱞᱟᱹᱜᱤᱫ ᱦᱚᱸ ᱟᱞᱚᱯᱮ ᱦᱤᱲᱤᱧᱟ᱾ ᱡᱟᱦᱟᱸ ᱠᱚᱨᱮ ᱵᱷᱩᱞ ᱪᱩᱠ ᱛᱟᱦᱮᱱ ᱠᱟᱱᱟ, ᱠᱚᱢᱮᱱᱴᱥ ᱠᱟᱛᱮ ᱞᱟᱹᱭ ᱛᱟᱵᱚᱱ ᱯᱮ᱾ ᱢᱟ ᱛᱚᱵᱮ ᱡᱚᱦᱟᱨ ᱜᱮ᱾